ᱦᱮᱞᱳ ᱜᱟᱛᱮ ᱠᱚ, ᱱᱚᱜᱼᱚᱭ ᱯᱮ ᱧᱮᱞ ᱮᱫᱟ, ᱱᱚᱜᱼᱚᱭ ᱤᱧ ᱫᱚ ᱨᱟᱢᱜᱚᱲ ᱤᱧ ᱦᱮᱡ ᱟᱠᱟᱱᱟ, ᱨᱟᱢᱜᱚᱲ ᱨᱤᱞᱟᱹᱢᱟᱞᱟ ᱥᱴᱩᱰᱤᱭᱳ᱾ ᱟᱨ ᱱᱚᱜᱼᱚ ᱱᱚᱸᱰᱮ ᱥᱮᱨᱮᱧ ᱨᱮᱠᱚᱨᱰ ᱦᱩᱭᱩᱜ ᱠᱟᱱᱟ᱾ ᱟᱨ ᱱᱚᱜᱼᱚ ᱱᱚᱸᱰᱮ ᱢᱚᱝᱜᱚᱞ ᱫᱟ ᱯᱮ ᱧᱮᱞᱮ ᱠᱟᱱᱟ, ᱱᱚᱜᱼᱚᱭ ᱫᱩᱲᱩᱵ ᱠᱟᱱᱟᱭ᱾ ᱥᱮᱨᱮᱧ ᱨᱮᱠᱚᱨᱰᱤᱝ ᱦᱩᱭ ᱠᱟᱱᱟ, ᱦᱩᱭ ᱫᱚ ᱠᱤᱪᱷᱩ ᱥᱮᱨᱮᱧ ᱵᱟᱹᱠᱤ ᱢᱮᱱᱟᱜ ᱜᱮᱭᱟ᱾ ᱵᱟᱨᱭᱟ ᱥᱮᱨᱮᱧ ᱫᱚ ᱨᱮᱠᱚᱨᱰ ᱦᱩᱭ ᱠᱟᱱᱟ ᱟᱨ ᱢᱤᱫᱴᱟᱝ ᱮᱠᱷᱚᱱᱳ ᱵᱟᱹᱠᱤ ᱢᱮᱱᱟᱜ ᱜᱮᱭᱟ᱾ ᱟᱨ ᱱᱩᱠᱤᱱ ᱵᱟᱨᱭᱟ ᱫᱤᱫᱤ ᱛᱟᱹᱠᱤᱱ ᱠᱤᱱ ᱫᱩᱲᱩᱵ ᱟᱠᱟᱱ, ᱩᱱᱠᱤᱱᱟᱜ ᱜᱮ ᱥᱮᱨᱮᱧ ᱫᱚ᱾ ᱟᱨ ᱱᱚᱰᱮ ᱠᱤᱱ ᱥᱮᱨᱮᱧ ᱠᱮᱜᱼᱟ, ᱱᱚᱜᱼᱚ ᱱᱚᱰᱮ᱾ ᱟᱨ ᱥᱮᱨᱮᱧ ᱠᱚᱫᱚ ᱠᱚᱢᱯᱞᱤᱴ ᱠᱟᱱᱟ᱾ ᱟᱫᱚ ᱱᱤᱛᱚᱜ ᱠᱟᱹᱴᱤᱡ ᱟᱨ ᱢᱤᱫᱴᱟᱝ ᱥᱮᱨᱮᱧ ᱠᱤᱱ ᱠᱚᱨᱟᱣ ᱞᱟᱹᱜᱤᱫ, ᱟᱫᱚ ᱚᱱᱟ ᱠᱷᱟᱹᱛᱤᱨ ᱠᱟᱹᱴᱤᱡ ᱯᱨᱮᱠᱴᱤᱥ ᱦᱩᱭᱩᱜ ᱠᱟᱱᱟ᱾ ᱟᱨ ᱱᱚᱱᱛᱮ ᱢᱚᱝᱜᱚᱞ ᱫᱟ ᱯᱮ ᱧᱮᱞᱮ ᱠᱟᱱᱟ, ᱫᱩᱲᱩᱵ ᱟᱠᱟᱱᱟᱭ ᱦᱟᱱᱟ ᱫᱷᱟᱨᱮ᱾ ᱟᱨ ᱤᱧ ᱦᱚᱸ ᱱᱚᱜᱼᱚᱭ ᱱᱚᱛᱮ ᱨᱮ ᱤᱧ ᱦᱚᱸ ᱢᱤᱱᱟᱹᱧᱟ᱾ ᱱᱚᱜᱼᱚᱭ ᱯᱮ ᱧᱮᱞᱤᱧ ᱠᱟᱱᱟ᱾ ᱟᱨ ᱚᱱᱛᱮ ᱩᱱᱠᱤᱱ ᱫᱤᱫᱤ ᱦᱚᱸ ᱯᱨᱟᱭ ᱢᱩᱠᱷᱚᱥᱛᱚ ᱥᱟᱹᱛ ᱠᱟᱫᱟᱭ ᱥᱮᱨᱮᱧ ᱠᱚ, ᱢᱩᱠᱷᱚᱥᱛᱚ ᱵᱟᱝ ᱛᱟᱦᱮᱸ ᱞᱮᱱᱟ, ᱟᱫᱚ ᱚᱱᱟᱜᱮ᱾ ᱟᱨ ᱱᱚᱜᱼᱚᱭ ᱥᱮᱨᱮᱧ ᱨᱮᱠᱚᱨᱰ ᱪᱟᱞᱟᱜ ᱠᱟᱱᱟ ᱟᱨᱠᱤ᱾ ᱟᱨ ᱡᱷᱚᱛᱚ ᱞᱮ ᱫᱩᱲᱩᱵ ᱵᱟᱲᱟ ᱟᱠᱟᱱᱟ, ᱡᱷᱚᱛᱚ ᱠᱚ ᱫᱩᱲᱩᱵ ᱟᱠᱟᱱᱟ᱾ ᱤᱧ ᱵᱟᱹᱧ ᱫᱩᱲᱩᱵ ᱠᱟᱱᱟ, ᱤᱧ ᱫᱩᱧ ᱛᱤᱸᱜᱩ ᱟᱠᱟᱱᱟ᱾ ᱟᱨ ᱱᱚᱜᱼᱚᱭ ᱥᱮᱨᱮᱧ ᱯᱨᱮᱠᱴᱤᱥ ᱪᱟᱞᱟᱜ ᱠᱟᱱᱟ ᱱᱚᱰᱮ ᱫᱚ, ᱨᱤᱦᱟᱨᱥᱟᱞ᱾ ᱟᱨ ᱱᱚᱜᱼᱚ ᱱᱚᱛᱮ ᱤᱧ ᱟᱨᱚ ᱢᱤᱫ ᱫᱷᱟᱣ ᱤᱧ ᱦᱮᱡ ᱮᱱᱟ ᱥᱴᱩᱰᱤᱭᱳ ᱵᱷᱤᱛᱤᱨ ᱢᱟᱭᱠᱨᱳᱯᱷᱳᱱ ᱴᱷᱮᱱ᱾ ᱱᱚᱜᱼᱚᱭ ᱯᱮ ᱧᱮᱞᱤᱧ ᱠᱟᱱᱟ᱾ ᱟᱨ ᱱᱚᱰᱮ ᱠᱷᱚᱱᱟᱜ ᱫᱚ ᱵᱟᱨᱦᱮ ᱨᱮᱱᱟᱜ ᱠᱳᱱᱳ ᱨᱚᱲ ᱠᱚ ᱵᱟᱝ ᱟᱸᱡᱚᱢᱚᱜ ᱠᱟᱱᱟ᱾ ᱟᱨ ᱱᱚᱰᱮ ᱫᱤᱫᱤ ᱛᱟᱹᱠᱤᱱ ᱢᱮᱱᱟᱜ ᱠᱤᱱᱟ, ᱱᱩᱠᱤᱱ ᱱᱚᱰᱮ ᱟᱨᱚ ᱠᱤᱱ ᱨᱤᱦᱟᱨᱥᱟᱞᱮᱫ ᱜᱮᱭᱟ᱾ ᱟᱫᱚ ᱱᱚᱜᱼᱚᱭ ᱫᱤᱫᱤ ᱥᱮᱨᱮᱧ ᱫᱟᱭ, ᱟᱹᱰᱤ ᱪᱮᱦᱨᱟ ᱥᱮᱨᱮᱧ᱾ ᱟᱨ ᱱᱚᱜᱼᱚ ᱡᱟᱦᱟᱸ ᱯᱮ ᱧᱮᱞ ᱮᱫᱟ ᱡᱮ ᱱᱚᱜᱼᱚᱭ ᱪᱮᱛᱟᱱ ᱨᱮ ᱪᱮᱱᱮᱞ ᱨᱮᱱᱟᱜ ᱧᱩᱛᱩᱢ, ᱱᱚᱣᱟ ᱫᱚ ᱫᱤᱫᱤᱭᱟᱜ ᱪᱮᱱᱮᱞ ᱠᱟᱱᱟ᱾ ᱱᱚᱣᱟ ᱪᱮᱱᱮᱞ ᱨᱮ ᱱᱚᱣᱟ ᱥᱮᱨᱮᱧ ᱠᱚᱯᱮ ᱧᱟᱢᱟ ᱟᱨᱠᱤ᱾ ᱱᱚᱰᱮ ᱡᱟᱦᱟᱸ ᱥᱮᱨᱮᱧ ᱠᱚ ᱨᱮᱠᱚᱨᱰᱚᱜ ᱠᱟᱱᱟ, ᱚᱱᱟ ᱠᱚ ᱥᱮᱨᱮᱧ ᱠᱚᱯᱮ ᱧᱟᱢᱟ ᱱᱚᱣᱟᱴᱟᱜ ᱪᱮᱱᱮᱞ ᱨᱮ᱾ ᱟᱨ ᱱᱚᱜᱼᱚᱭ ᱫᱤᱫᱤᱭᱟᱜ ᱥᱮᱨᱮᱧ ᱯᱨᱟᱭ ᱢᱚᱴᱟᱢᱩᱴᱤ ᱠᱚᱢᱯᱞᱤᱴ ᱦᱮᱡ ᱮᱱ ᱛᱟᱭᱟ᱾ ᱛᱚ ᱱᱚᱣᱟ ᱪᱮᱱᱮᱞ ᱥᱟᱵᱥᱠᱨᱟᱭᱤᱵ ᱠᱟᱛᱟᱭ ᱯᱮ᱾ ᱟᱨ ᱱᱚᱣᱟ ᱥᱮᱨᱮᱧ ᱠᱚᱢᱯᱞᱤᱴ ᱞᱮᱱᱠᱷᱟᱱ ᱜᱮ ᱦᱟᱸᱜ ᱠᱷᱟᱱ ᱱᱚᱣᱟ ᱪᱮᱱᱮᱞ ᱨᱮ ᱟᱲᱟᱜᱚᱜᱼᱟ᱾ ᱱᱚᱜᱼᱚᱭ ᱥᱳᱱᱟᱞᱤ ᱦᱮᱢᱵᱨᱚᱢ, ᱥᱳᱱᱟᱞᱤ ᱦᱮᱢᱵᱨᱚᱢ ᱢᱮᱱᱛᱮ ᱪᱮᱱᱮᱞ ᱢᱮᱱᱟᱜ ᱛᱟᱭᱟ ᱫᱤᱫᱤᱭᱟᱜ, ᱱᱚᱣᱟ ᱪᱮᱱᱮᱞ ᱨᱮᱜᱮ ᱟᱲᱟᱜᱚᱜᱼᱟ᱾ ᱛᱚ ᱥᱟᱱᱟᱢ ᱠᱚᱜᱮ ᱥᱳᱱᱟᱞᱤ ᱫᱤᱭᱟᱜ ᱮᱭ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱟᱭ ᱯᱮ, ᱥᱳᱱᱟᱞᱤ ᱦᱮᱢᱵᱨᱚᱢ᱾ ᱱᱚᱣᱟ ᱪᱮᱱᱮᱞ ᱨᱮᱜᱮ ᱯᱮ ᱧᱟᱢ ᱛᱟᱵᱚᱱᱟ ᱱᱚᱣᱟ ᱥᱮᱨᱮᱧ ᱵᱷᱤᱰᱤᱭᱳ ᱫᱚ᱾ ᱟᱨ ᱡᱟᱦᱟᱸᱭ ᱠᱚ ᱢᱚᱝᱜᱚᱞ ᱫᱟᱣᱟᱜ ᱱᱟᱢᱵᱟᱨ ᱫᱚᱨᱠᱟᱨ ᱥᱴᱩᱰᱤᱭᱳ ᱨᱮᱱᱟᱜ, ᱱᱚᱜᱼᱚᱭ ᱡᱚᱡᱚᱢ ᱛᱤ ᱫᱷᱟᱨᱮ ᱨᱮ ᱡᱟᱦᱟᱸ ᱱᱟᱢᱵᱟᱨ ᱥᱳᱜ ᱠᱟᱱᱟ, ᱚᱱᱟᱜᱮ ᱢᱚᱝᱜᱚᱞ ᱫᱟᱣᱟᱜ ᱱᱟᱢᱵᱟᱨ ᱫᱚ᱾ ᱦᱮᱸ, ᱱᱚᱣᱟ ᱱᱟᱢᱵᱟᱨ ᱨᱮ ᱠᱚᱱᱴᱟᱠᱴ ᱛᱟᱵᱚᱱ ᱯᱮ᱾ ᱡᱟᱦᱟᱸᱭ ᱠᱚ ᱡᱩᱫᱤ ᱥᱮᱨᱮᱧ ᱨᱮᱠᱚᱨᱰᱤᱝ ᱨᱮᱱᱟᱜ ᱤᱪᱪᱷᱟᱹ ᱢᱮᱱᱟᱜ ᱛᱟᱯᱮ ᱠᱷᱟᱱ ᱫᱚ ᱱᱚᱣᱟ ᱱᱟᱢᱵᱟᱨ ᱯᱮ ᱠᱚᱱᱴᱟᱠᱴ ᱫᱟᱲᱮᱭᱟᱜᱼᱟ᱾ ᱦᱮᱞᱳ ᱜᱟᱛᱮ ᱠᱚ, ᱱᱚᱜᱼᱚᱭ ᱯᱮ ᱧᱮᱞ ᱮᱫᱟ, ᱤᱧ ᱢᱤᱱᱟᱹᱧᱟ ᱨᱤᱞᱟᱹᱢᱟᱞᱟ ᱥᱴᱩᱰᱤᱭᱳ ᱨᱟᱢᱜᱚᱲ ᱨᱮ᱾ ᱟᱨ ᱱᱚᱜᱼᱚᱭ ᱛᱮᱦᱮᱧ ᱨᱟᱢᱜᱚᱲ ᱨᱤᱞᱟᱹᱢᱟᱞᱟ ᱥᱴᱩᱰᱤᱭᱳ ᱨᱮ ᱵᱟᱨᱭᱟ ᱫᱟᱫᱟ ᱛᱟᱹᱠᱤᱱ ᱠᱤᱱ ᱦᱮᱡ ᱠᱟᱱᱟ ᱱᱟᱣᱟ ᱥᱮᱨᱮᱧ ᱨᱮᱠᱚᱨᱰ ᱵᱟᱠᱷᱨᱟ᱾ ᱟᱫᱚ ᱨᱮᱠᱚᱨᱰ ᱫᱚ ᱦᱩᱭ ᱥᱟᱹᱛ ᱟᱠᱟᱱᱟ, ᱡᱷᱚᱛᱚ ᱠᱟᱹᱢᱤ ᱠᱚᱢᱯᱞᱤᱴ, ᱟᱨ ᱥᱮᱨᱮᱧ ᱠᱚᱦᱚᱸ ᱡᱷᱚᱛᱚ ᱠᱚᱢᱯᱞᱤᱴ ᱟᱠᱟᱱ ᱛᱟᱹᱠᱤᱱᱟ᱾ ᱟᱫᱚ ᱱᱩᱠᱤᱱ ᱫᱟᱫᱟ ᱛᱟᱹᱠᱤᱱ ᱪᱮᱫ ᱞᱮᱠᱟ ᱠᱤᱱ ᱵᱩᱡᱷᱟᱹᱣ ᱠᱮᱫᱟ ᱱᱚᱰᱮ ᱥᱮᱨᱮᱧ ᱨᱮ ᱟᱨᱠᱤ, ᱴᱷᱤᱠ ᱟᱪᱷᱮ, ᱚᱱᱟ ᱠᱚᱜᱮ ᱵᱚᱱ ᱠᱩᱞᱤ ᱠᱤᱱᱟ᱾ ᱛᱤᱱᱟᱹᱜ ᱥᱟᱺᱜᱤᱧ ᱠᱷᱚᱱᱟᱜ ᱠᱤᱱ ᱦᱮᱡ ᱠᱟᱱᱟ, ᱚᱱᱟ ᱵᱚᱱ ᱠᱩᱞᱤ ᱠᱤᱱᱟ᱾ ᱟᱨ ᱚᱠᱟ ᱪᱮᱱᱮᱞ ᱨᱮ ᱟᱲᱟᱜᱚᱜ, ᱚᱱᱟ ᱵᱚᱱ ᱠᱩᱞᱤ ᱠᱤᱱᱟ, ᱦᱮᱸ ᱥᱮ? ᱟᱨ ᱫᱚᱢᱮ ᱵᱮᱥᱤ ᱫᱚ ᱵᱟᱵᱚᱱ ᱵᱟᱹᱲᱛᱤᱭᱟ᱾ ᱱᱚᱜᱼᱚᱭ ᱢᱚᱝᱜᱚᱞ ᱫᱟ ᱥᱴᱩᱰᱤᱭᱳ ᱱᱚᱜᱼᱚᱭ ᱯᱮ ᱧᱮᱞ ᱮᱫᱟ, ᱥᱟᱱᱟᱢ ᱠᱚᱜᱮ ᱢᱮᱱᱟᱜ ᱞᱮᱭᱟ, ᱦᱮᱡ ᱠᱟᱱᱟᱞᱮ᱾ ᱛᱚ ᱫᱟᱫᱟ, ᱤᱧ ᱠᱩᱞᱤᱭᱮᱫ ᱢᱤᱭᱟᱹᱧ, ᱟᱢᱟᱜ ᱚᱲᱟᱜ ᱫᱚ ᱛᱤᱱᱟᱹᱜ ᱥᱟᱺᱜᱤᱧ ᱨᱮ, ᱚᱠᱟᱨᱮ, ᱚᱠᱟ ᱟᱹᱛᱩ ᱨᱮ? ᱤᱧᱟᱹᱜ ᱚᱲᱟᱜ ᱫᱚ ᱦᱩᱭᱩᱜ ᱠᱟᱱᱟ ᱯᱤᱭᱟᱨᱰᱚᱵᱟ᱾ ᱟᱪᱪᱷᱟ᱾ ᱡᱟᱦᱟᱸ ᱠᱚ ᱢᱮᱛᱟᱜ ᱠᱟᱱᱟ ᱡᱮᱞᱟ ᱵᱟᱸᱠᱩᱲᱟ, ᱛᱷᱟᱱᱟ ᱵᱤᱥᱱᱩᱯᱩᱨ᱾ ᱟᱪᱪᱷᱟ, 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 ᱟᱪᱪᱷᱟ᱾ ᱟᱨ ᱛᱟᱦᱞᱮ ᱱᱚᱰᱮ ᱫᱚ ᱚᱠᱟ ᱞᱮᱠᱟ ᱠᱟᱛᱮᱫ ᱦᱮᱡ ᱦᱩᱭᱱᱟ? ᱢᱟᱱᱮ ᱪᱤᱠᱟᱹ ᱛᱮᱵᱮᱱ ᱵᱩᱡᱽ ᱠᱮᱜᱼᱟ ᱡᱮ ᱱᱩᱱᱟᱹᱜ ᱥᱟᱺᱜᱤᱧ ᱨᱮ ᱱᱚᱝᱠᱟᱱᱟᱜ ᱢᱤᱫᱴᱟᱝ ᱡᱟᱭᱜᱟ ᱢᱮᱱᱟᱜᱼᱟ ᱥᱮ ᱱᱚᱰᱮ ᱥᱴᱩᱰᱤᱭᱳ ᱢᱮᱱᱟᱜᱼᱟ, ᱨᱤᱞᱟᱹᱢᱟᱞᱟ ᱥᱴᱩᱰᱤᱭᱳ ᱧᱩᱛᱩᱢ, ᱪᱤᱠᱟᱹ ᱛᱮᱵᱮᱱ ᱵᱩᱡᱽ ᱠᱮᱜᱼᱟ? ᱱᱚᱰᱮ ᱫᱚ ᱵᱩᱡᱽ ᱠᱟᱫᱟᱞᱤᱧ ᱵᱚᱞᱛᱮ ᱜᱮᱞᱮ ᱟᱹᱞᱤᱧ ᱫᱚ ᱤᱭᱩᱴᱩᱵᱽ ᱠᱷᱚᱱᱟᱜ ᱜᱮ ᱧᱮᱞ ᱠᱟᱛᱮ᱾ ᱟᱪᱪᱷᱟ, ᱟᱪᱪᱷᱟ, ᱟᱪᱪᱷᱟ᱾ ᱦᱳᱭᱛᱳ ᱱᱚᱝᱠᱟ ᱜᱮ ᱟᱹᱰᱤ ᱦᱚᱲ, ᱟᱭᱢᱟ ᱦᱚᱲ ᱜᱮᱠᱚ ᱵᱩᱡᱽ ᱠᱟᱫᱟ ᱡᱮ ᱱᱚᱰᱮ ᱥᱴᱩᱰᱤᱭᱳ ᱢᱮᱱᱟᱜᱼᱟ, ᱨᱤᱞᱟᱹᱢᱟᱞᱟ ᱥᱴᱩᱰᱤᱭᱳ, ᱟᱨ ᱥᱟᱶᱛᱮ ᱠᱚᱱᱴᱟᱠᱴ ᱱᱟᱢᱵᱟᱨ ᱦᱚᱸ ᱫᱟᱫᱟᱣᱟᱜ ᱮᱢ ᱢᱮᱱᱟᱜᱼᱟ᱾ ᱟᱨ ᱟᱵᱤᱱᱟᱜ ᱧᱩᱛᱩᱢ ᱫᱚᱵᱮᱱ ᱞᱟᱹᱭ ᱠᱮᱜᱼᱟ᱾ ᱟᱨ ᱫᱤᱫᱤ, ᱟᱵᱤᱱᱟᱜ ᱧᱩᱛᱩᱢ ᱠᱟᱹᱴᱤᱡ ᱞᱟᱹᱭ ᱵᱮᱱ᱾ ᱟᱹᱞᱤᱧ ᱫᱚ ᱥᱳᱱᱟᱞᱤ ᱦᱮᱢᱵᱨᱚᱢ᱾ ᱟᱪᱪᱷᱟ, ᱟᱪᱪᱷᱟ, ᱟᱪᱪᱷᱟ᱾ ᱚᱲᱟᱜ ᱫᱚ ᱚᱠᱟ ᱨᱮ ᱛᱟᱵᱮᱱ? ᱯᱤᱭᱟᱨᱰᱚᱵᱟ᱾ ᱚᱸᱰᱮ ᱜᱮ, ᱢᱤᱫ ᱴᱷᱮᱱ ᱜᱮ᱾ ᱱᱩᱠᱤᱱ ᱫᱟᱫᱟ ᱛᱟᱹᱠᱤᱱ ᱫᱚ ᱢᱤᱫ ᱴᱷᱮᱱ ᱠᱷᱚᱱᱟᱜ ᱜᱮᱠᱤᱱ ᱦᱮᱡ ᱠᱟᱱᱟ, ᱵᱟᱱᱟ ᱦᱚᱲ ᱜᱮ᱾ ᱥᱮᱨᱮᱧ ᱫᱚ ᱡᱷᱚᱛᱚ ᱠᱚᱢᱯᱞᱤᱴ ᱠᱟᱱᱟ, ᱟᱹᱰᱤ ᱪᱮᱦᱨᱟ ᱠᱤᱱ ᱥᱮᱨᱮᱧ ᱠᱟᱫᱟ᱾ ᱟᱫᱚ ᱱᱚᱣᱟ ᱥᱮᱨᱮᱧ ᱦᱟᱸᱜ ᱠᱷᱟᱱ ᱥᱴᱩᱰᱤᱭᱳ ᱵᱷᱟᱨᱥᱮᱱ ᱟᱲᱟᱜᱚᱜᱼᱟ ᱥᱮ ᱤᱭᱟᱹ ᱠᱟᱛᱮ, ᱥᱩᱴᱤᱝ ᱠᱟᱛᱮ ᱟᱲᱟᱜᱚᱜᱼᱟ, ᱚᱱᱟ ᱫᱚ ᱟᱹᱠᱤᱱ ᱜᱮ ᱦᱟᱸᱜ ᱠᱤᱱ ᱞᱟᱹᱭ ᱫᱟᱲᱮᱭᱟᱜᱼᱟ᱾ ᱟᱨ ᱪᱮᱫ ᱞᱮᱠᱟ ᱠᱤᱱ ᱵᱩᱡᱽ ᱠᱮᱫᱟ ᱟᱨᱠᱤ, ᱱᱚᱰᱮ ᱨᱮᱠᱚᱨᱰ ᱠᱟᱛᱮ ᱪᱮᱫ ᱞᱮᱠᱟ ᱵᱤᱱ ᱵᱩᱡᱽ ᱠᱮᱫᱟ ᱟᱵᱮᱱ, ᱠᱟᱹᱴᱤᱡ ᱞᱟᱹᱭ ᱵᱮᱱ᱾ ᱟᱹᱰᱤ ᱵᱷᱟᱜᱮ ᱜᱮᱞᱤᱧ ᱵᱩᱡᱽ ᱠᱮᱫᱟ ᱱᱚᱰᱮ ᱨᱮᱠᱚᱨᱰ ᱠᱟᱛᱮ᱾ ᱟᱪᱪᱷᱟ, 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 ᱟᱪᱪᱷᱟ᱾ ᱱᱚᱣᱟ ᱡᱟᱦᱟᱸ ᱥᱮᱨᱮᱧ ᱨᱮᱠᱚᱨᱰ ᱦᱩᱭᱱᱟ, ᱚᱱᱟ ᱫᱚ ᱚᱠᱟ ᱪᱮᱱᱮᱞ ᱨᱮ ᱟᱲᱟᱜᱚᱜᱼᱟ? ᱱᱤᱭᱟᱹ ᱫᱚ ᱥᱳᱱᱟᱞᱤ ᱦᱮᱢᱵᱨᱚᱢ ᱢᱮᱱᱛᱮ ᱜᱮ ᱧᱩᱛᱩᱢ ᱢᱮᱱᱟᱜᱼᱟ᱾ ᱟᱪᱪᱷᱟ, ᱥᱳᱱᱟᱞᱤ ᱦᱮᱢᱵᱨᱚᱢ᱾ ᱦᱮᱸ᱾ ᱟᱪᱪᱷᱟ, ᱥᱳᱱᱟᱞᱤ ᱦᱮᱢᱵᱨᱚᱢ, ᱥᱩᱫᱷᱩ ᱥᱳᱱᱟᱞᱤ ᱦᱮᱢᱵᱨᱚᱢ ᱜᱮ ᱥᱮ ᱯᱨᱚᱰᱟᱠᱥᱚᱱ ᱚᱱᱠᱟᱱᱟᱜ? ᱵᱟᱝ, ᱵᱟᱝ, ᱥᱩᱫᱷᱩ ᱥᱳᱱᱟᱞᱤ ᱦᱮᱢᱵᱨᱚᱢ᱾ ᱥᱳᱱᱟᱞᱤ ᱦᱮᱢᱵᱨᱚᱢ ᱵᱟᱝ? ᱦᱮᱸ᱾ ᱟᱪᱪᱷᱟ, ᱛᱤᱱᱟᱹᱜ ᱜᱟᱱ ᱥᱟᱵᱥᱠᱨᱟᱭᱵᱟᱨ ᱢᱮᱱᱟᱜ ᱠᱚᱣᱟ ᱟᱱᱩᱢᱟᱱᱤᱠ ᱟᱨᱠᱤ? ᱢᱮᱱᱟᱜ ᱠᱚᱣᱟ 600 ᱜᱟᱱ᱾ 600 ᱜᱟᱱ᱾ ᱴᱷᱤᱠ ᱟᱪᱷᱮ, ᱛᱚ ᱱᱩᱭ ᱫᱤᱫᱤᱭᱟᱜ ᱪᱷᱚᱵᱤ ᱜᱮ ᱢᱮᱱᱟᱜᱼᱟ ᱠᱤ? ᱦᱮᱸ, ᱫᱤᱫᱤᱭᱟᱜ᱾ ᱟᱪᱪᱷᱟ, ᱱᱩᱭ ᱫᱤᱫᱤ ᱧᱮᱞ ᱠᱟᱭ ᱯᱮ ᱦᱟᱸᱜ ᱠᱷᱟᱱ, ᱱᱩᱭ ᱫᱤᱫᱤᱭᱟᱜ ᱪᱷᱚᱵᱤ ᱜᱮ ᱢᱮᱱᱟᱜᱼᱟ᱾ ᱟᱨ ᱥᱳᱱᱟᱞᱤ ᱦᱮᱢᱵᱨᱚᱢ ᱧᱩᱛᱩᱢ ᱛᱮ ᱤᱭᱩᱴᱤᱭᱩᱵᱽ ᱪᱮᱱᱮᱞ ᱢᱮᱱᱟᱜ ᱛᱟᱹᱠᱤᱱᱟ ᱱᱩᱠᱤᱱ ᱫᱟᱫᱟ ᱛᱟᱹᱠᱤᱱᱟᱜ᱾ ᱟᱫᱚ ᱡᱩᱫᱤ ᱡᱟᱦᱟᱸᱭ ᱠᱚ ᱱᱚᱰᱮᱱᱟᱜ ᱥᱮᱨᱮᱧ ᱱᱚᱜᱼᱚᱭ ᱡᱮ ᱨᱮᱠᱚᱨᱰ ᱦᱩᱭᱱᱟ ᱛᱮᱦᱮᱧ, ᱚᱱᱟ ᱥᱮᱨᱮᱧ ᱦᱟᱸᱜ ᱠᱷᱟᱱ ᱟᱲᱟᱜᱚᱜᱼᱟ ᱦᱟᱸᱜ ᱠᱷᱟᱱ ᱱᱚᱣᱟ ᱥᱳᱱᱟᱞᱤ ᱦᱮᱢᱵᱨᱚᱢ ᱪᱮᱱᱮᱞ ᱨᱮ᱾ ᱡᱟᱦᱟᱸᱭ ᱠᱚ ᱯᱮ ᱧᱮᱞ ᱛᱟᱵᱚᱱᱟ ᱥᱮ ᱧᱮᱞ ᱥᱟᱱᱟ ᱢᱮᱱᱟᱜ ᱛᱟᱵᱚᱱᱟ, ᱦᱮᱸ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱱᱤᱛᱚᱜ ᱦᱟᱸᱜ ᱠᱷᱟᱱ ᱥᱟᱵᱥᱠᱨᱟᱭᱤᱵ ᱠᱟᱜ ᱯᱮ, ᱡᱚᱠᱷᱚᱱ ᱜᱮ ᱵᱷᱤᱰᱤᱭᱳ ᱟᱲᱟᱜᱚᱜᱼᱟ ᱩᱱ ᱜᱮᱯᱮ ᱧᱟᱢᱟ ᱮᱭ ᱱᱳᱴᱤᱯᱷᱤᱠᱮᱥᱚᱱ᱾ ᱦᱮᱸ, ᱟᱨ ᱟᱸᱡᱚᱢ ᱛᱟᱵᱚᱱ ᱯᱮ ᱫᱤᱫᱤᱭᱟᱜ ᱥᱮᱨᱮᱧ ᱪᱮᱫ ᱞᱮᱠᱟ ᱦᱩᱭ ᱠᱟᱱ ᱛᱟᱭᱟ, ᱦᱮᱸ ᱥᱮ, ᱟᱨ ᱠᱚᱢᱮᱱᱴ ᱛᱟᱞᱟᱛᱮ ᱞᱟᱹᱭ ᱯᱮ᱾ ᱟᱨ ᱱᱚᱣᱟ ᱥᱴᱩᱰᱤᱭᱳ ᱠᱷᱚᱱᱟᱜ ᱪᱮᱫ ᱞᱮᱠᱟ ᱥᱮᱨᱮᱧ ᱠᱚ ᱛᱮᱭᱟᱨᱚᱜ ᱠᱟᱱᱟ, ᱚᱱᱟ ᱦᱚᱸ ᱥᱟᱱᱟᱢ ᱠᱚᱜᱮ ᱯᱮ ᱵᱩᱡᱽ ᱫᱟᱲᱮᱭᱟᱜᱼᱟ ᱟᱨᱠᱤ᱾ ᱟᱨ ᱱᱚᱝᱠᱟ ᱜᱮ ᱡᱟᱦᱟᱸᱭ ᱠᱚᱣᱟᱜ ᱥᱮᱨᱮᱧ ᱥᱟᱱᱟ ᱠᱚ ᱢᱮᱱᱟᱜ ᱠᱷᱟᱱ ᱦᱤᱡᱩᱜ ᱛᱟᱵᱚᱱ ᱯᱮ ᱱᱚᱰᱮ, ᱨᱤᱞᱟᱹᱢᱟᱞᱟ ᱥᱴᱩᱰᱤᱭᱳ, ᱨᱟᱢᱜᱚᱲ, ᱵᱟᱨᱤᱠᱩᱞ, ᱵᱟᱸᱠᱩᱲᱟ᱾ ᱟᱨ ᱠᱚᱱᱴᱟᱠᱴ ᱱᱟᱢᱵᱟᱨ ᱦᱟᱸᱜ ᱠᱷᱟᱱ ᱰᱤᱥᱠᱨᱤᱯᱥᱚᱱ ᱵᱚᱠᱥ ᱨᱮ ᱛᱟᱦᱮᱱᱟ, ᱟᱨ ᱱᱚᱣᱟ ᱰᱤᱥᱯᱞᱮ ᱨᱮᱦᱚᱸ ᱥᱳᱜ ᱠᱟᱱᱟ ᱦᱟᱸᱜ ᱠᱷᱟᱱ᱾ ᱠᱚᱱᱴᱟᱠᱴ ᱛᱟᱵᱚᱱ ᱯᱮ ᱢᱚᱝᱜᱚᱞ ᱫᱟ ᱥᱟᱞᱟᱜ᱾ ᱟᱨ ᱱᱩᱭ ᱢᱚᱝᱜᱚᱞ ᱫᱟ ᱯᱮ ᱧᱮᱞᱮ ᱠᱟᱱ ᱛᱟᱵᱚᱱᱟ, ᱦᱮᱸ᱾ ᱟᱨ ᱱᱩᱭ ᱜᱮ ᱩᱨᱩᱢ ᱠᱟᱭ ᱛᱟᱵᱚᱱ ᱯᱮ, ᱦᱮᱡ ᱞᱮᱱᱠᱷᱟᱱ ᱱᱩᱭ ᱜᱮ ᱦᱩᱭᱩᱜ ᱠᱟᱱᱟᱭ ᱱᱚᱣᱟ ᱥᱴᱩᱰᱤᱭᱳ ᱨᱮᱱ ᱢᱟᱹᱞᱤᱠ ᱫᱚ᱾ ᱛᱚ ᱫᱚᱢᱮ ᱵᱮᱥᱤ ᱵᱷᱤᱰᱤᱭᱳ ᱫᱚ ᱵᱟᱵᱚᱱ ᱢᱟᱨᱟᱝᱟ, ᱦᱳᱭ ᱥᱮ? ᱫᱤᱫᱤ ᱛᱟᱹᱠᱤᱱ ᱦᱚᱸ ᱦᱟᱱᱮ ᱮᱱᱟᱝ ᱨᱮᱠᱤᱱ ᱦᱮᱡ ᱠᱟᱱᱟ, ᱟᱫᱚ ᱥᱮᱨᱮᱧ ᱨᱮᱠᱚᱨᱰ ᱫᱚᱵᱚᱱ ᱵᱩᱡᱮᱫ ᱜᱮᱭᱟ ᱛᱚ, ᱥᱚᱢᱚᱭ ᱞᱟᱜᱟᱜ ᱜᱮᱭᱟ, ᱦᱮᱸ ᱥᱮ? ᱛᱚ ᱴᱷᱤᱠ ᱜᱮᱭᱟ, ᱛᱟᱦᱞᱮ ᱱᱚᱝᱠᱟ ᱜᱮ ᱵᱷᱤᱰᱤᱭᱳ ᱨᱮ ᱛᱟᱦᱮᱱ ᱛᱟᱵᱚᱱ ᱯᱮ᱾ ᱥᱟᱱᱟᱢ ᱠᱚᱜᱮ ᱥᱟᱹᱜᱩᱱ ᱡᱚᱦᱟᱨ, ᱵᱟᱭ ᱵᱟᱭ᱾